ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱛᱚᱵᱮ ᱠᱷᱟᱱ ᱟᱨᱦᱚᱸ ᱛᱮᱦᱮᱧ ᱫᱚ ᱱᱟᱣᱟ ᱵᱷᱤᱰᱤᱭᱳ ᱨᱮ ᱟᱯᱮᱭᱟᱜ ᱥᱣᱟᱜᱚᱛ ᱢᱮᱱᱟᱜᱼᱟ᱾ ᱛᱚᱵᱮ ᱠᱷᱟᱱ ᱚᱠᱟ ᱞᱮᱠᱟ ᱦᱮᱱᱟᱜ ᱯᱮᱭᱟ, ᱠᱚᱢᱮᱱᱴ ᱵᱚᱠᱥ ᱨᱮ ᱞᱟᱹᱭ ᱯᱮ, ᱵᱷᱟᱹᱜᱤᱭᱟᱯᱮ ᱥᱮ ᱵᱟᱯᱮ ᱵᱷᱟᱹᱜᱤᱭᱟ᱾ ᱛᱚᱵᱮ ᱠᱷᱟᱱ ᱫᱮᱞᱟ ᱵᱤᱱᱟᱹ ᱫᱮᱨᱤ ᱠᱟᱛᱮ ᱵᱷᱤᱰᱤᱭᱳ ᱵᱚᱱ ᱥᱩᱨᱩᱭᱟ᱾ ᱛᱚᱵᱮ ᱠᱷᱟᱱ ᱯᱮᱦᱞᱟ ᱥᱮᱨᱤ᱾ ᱚᱱᱠᱟ ᱟᱜᱼᱥᱟᱨ ᱪᱟᱞᱟᱣ ᱯᱮ, ᱯᱟᱲᱟᱣ ᱠᱟᱛᱮ ᱪᱤᱨᱟᱹᱜ ᱠᱷᱟᱱ ᱵᱟᱨ ᱯᱟᱲᱟᱜᱚᱜ᱾ ᱚᱱᱠᱟ ᱟᱜᱼᱥᱟᱨ ᱪᱟᱞᱟᱣ ᱯᱮ, ᱯᱟᱲᱟᱣ ᱠᱟᱛᱮ ᱪᱤᱨᱟᱹᱜ ᱠᱷᱟᱱ ᱵᱟᱨ ᱯᱟᱲᱟᱜᱚᱜ᱾ ᱟᱨ ᱚᱱᱠᱟ ᱠᱩᱲᱤ ᱴᱷᱮᱱ ᱫᱩᱞᱟᱹᱲ ᱯᱮ, ᱦᱟᱹᱲᱩᱵ ᱠᱟᱛᱮ ᱵᱟᱠᱚ ᱢᱮᱱ ᱟᱲᱟᱜᱚᱜ᱾ ᱫᱩᱥᱨᱟ ᱥᱟᱭᱨᱤ᱾ ᱡᱟᱦᱟᱸᱭ ᱠᱩᱲᱤ ᱴᱷᱮᱱ ᱯᱮ ᱢᱮᱱᱮᱫ ᱠᱷᱟᱱ ᱯᱭᱟᱨ, ᱛᱚ ᱵᱷᱤᱠ ᱢᱟᱸᱜᱟᱣ ᱞᱟᱹᱜᱤᱫ ᱛᱟᱦᱮᱱ ᱯᱮ ᱛᱮᱭᱟᱨ᱾ ᱡᱟᱦᱟᱸᱭ ᱠᱩᱲᱤ ᱴᱷᱮᱱ ᱯᱮ ᱢᱮᱱᱮᱫ ᱠᱷᱟᱱ ᱯᱭᱟᱨ, ᱛᱚ ᱵᱷᱤᱠ ᱢᱟᱸᱜᱟᱣ ᱞᱟᱹᱜᱤᱫ ᱛᱟᱦᱮᱱ ᱯᱮ ᱛᱮᱭᱟᱨ᱾ ᱪᱮᱫᱟᱜ ᱪᱮ ᱠᱩᱲᱤ ᱦᱤᱡᱩᱜ ᱠᱚ ᱯᱟᱭᱥᱟ ᱧᱮᱞᱛᱮ ᱫᱩᱞᱟᱹᱲ ᱞᱟᱹᱜᱤᱫ, ᱥᱟᱱᱟᱢ ᱯᱟᱭᱥᱟ ᱥᱚᱴᱮᱡ ᱠᱟᱛᱮ ᱠᱚ ᱦᱩᱭᱩᱜ ᱯᱷᱟᱨᱟᱨ᱾ ᱛᱤᱥᱨᱟ ᱥᱟᱭᱨᱤ᱾ ᱟᱫᱚᱢ ᱠᱩᱲᱤ ᱟᱠᱚᱣᱟᱜ ᱠᱷᱚᱨᱪᱟ ᱩᱰᱩᱠ ᱞᱟᱹᱜᱤᱫ ᱦᱟᱡᱟᱨ ᱠᱚᱲᱟ ᱴᱷᱮᱱ ᱠᱚ ᱯᱟᱴᱟᱜ ᱟᱨ ᱠᱚ ᱞᱟᱴᱷᱟᱜ᱾ ᱟᱫᱚᱢ ᱠᱩᱲᱤ ᱟᱠᱚᱣᱟᱜ ᱠᱷᱚᱨᱪᱟ ᱩᱰᱩᱠ ᱞᱟᱹᱜᱤᱫ ᱦᱟᱡᱟᱨ ᱠᱚᱲᱟ ᱴᱷᱮᱱ ᱠᱚ ᱯᱟᱴᱟᱜ ᱟᱨ ᱠᱚ ᱞᱟᱴᱷᱟᱜ᱾ ᱚᱱᱠᱟᱱ ᱠᱩᱲᱤ ᱫᱚ ᱟᱯᱮᱭᱟᱜ ᱱᱟᱣᱟ ᱪᱟᱯᱟᱞ ᱵᱚᱡ ᱠᱟᱛᱮ ᱟᱭᱥᱟ ᱯᱮ ᱵᱟᱹᱭᱴᱷᱟᱹᱣ ᱠᱚ ᱡᱚᱦᱟᱨ ᱱᱟᱢᱵᱟᱨ ᱡᱚ ᱛᱤᱥ ᱨᱮᱦᱚᱸ ᱵᱟᱝ ᱢᱮᱴᱟᱜ᱾ ᱛᱚᱵᱮ ᱠᱷᱟᱱ ᱜᱟᱛᱮ, ᱱᱤᱛᱚᱜ ᱫᱚ ᱪᱳᱣᱛᱷᱚ ᱥᱟᱭᱨᱤ ᱵᱚᱱ ᱟᱸᱡᱚᱢᱟ᱾ ᱯᱷᱮᱪᱮᱝ ᱨᱮ ᱡᱚ ᱢᱮᱱᱟᱜ ᱠᱷᱟᱱ ᱵᱟᱱᱟᱨ ᱛᱤ ᱛᱮ ᱞᱟᱯᱷᱟ ᱢᱮ, ᱟᱨ ᱥᱟᱠᱟᱨ ᱠᱟᱱᱫᱮᱢ ᱡᱚᱢ ᱠᱷᱟᱱ ᱞᱟᱦᱟᱨᱮ ᱵᱟᱯᱷᱟ ᱢᱮ᱾ ᱯᱷᱮᱪᱮᱝ ᱨᱮ ᱡᱚ ᱢᱮᱱᱟᱜ ᱠᱷᱟᱱ ᱵᱟᱱᱟᱨ ᱛᱤ ᱛᱮ ᱞᱟᱯᱷᱟ ᱢᱮ, ᱟᱨ ᱥᱟᱠᱟᱨ ᱠᱟᱱᱫᱮᱢ ᱡᱚᱢ ᱠᱷᱟᱱ ᱞᱟᱦᱟᱨᱮ ᱵᱟᱯᱷᱟ ᱢᱮ᱾ ᱟᱨ ᱡᱟᱦᱟᱸᱭ ᱠᱩᱲᱤ ᱴᱷᱮᱱ ᱮᱢ ᱫᱩᱞᱟᱹᱲ ᱠᱷᱟᱡ, ᱩᱱᱤᱭᱟᱜ ᱫᱤᱞ ᱨᱮ ᱟᱢᱟᱜ ᱫᱩᱞᱟᱹᱲ ᱠᱷᱟᱯᱟ ᱢᱮ᱾ ᱛᱚᱵᱮ ᱠᱷᱟᱱ ᱜᱟᱛᱮ, ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱟᱨᱦᱚᱸ ᱡᱩᱫᱤ ᱱᱟᱣᱟ ᱥᱟᱭᱨᱤ ᱟᱸᱡᱚᱢ ᱥᱟᱱᱟᱭᱮᱫ ᱯᱮ ᱠᱷᱟᱡ, ᱱᱚᱣᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ᱾ ᱛᱚᱵᱮ ᱠᱷᱟᱱ ᱟᱭᱢᱟ ᱟᱭᱢᱟ ᱥᱟᱨᱦᱟᱣ ᱵᱷᱤᱰᱤᱭᱳ᱾